ᱫᱤᱥᱚᱢ ᱞᱟᱹᱜᱤᱫ ᱟᱡᱟᱜ ᱡᱤᱣᱤ ᱟᱞᱟ ᱠᱮᱜᱼᱟ᱾ ᱟᱨ ᱩᱱᱠᱩ ᱚᱲᱟᱜ ᱦᱚᱸᱞᱤᱧ ᱪᱟᱞᱟᱣ ᱮᱱᱟ, ᱚᱸᱰᱮ ᱟᱠᱚᱣᱟᱜ ᱚᱲᱟᱜ ᱫᱩᱣᱟᱹᱨ ᱠᱚᱞᱤᱧ ᱧᱮᱞ ᱠᱮᱜᱼᱟ, ᱟᱭᱳ ᱵᱟᱵᱟ ᱛᱟᱠᱚ ᱥᱟᱶ, ᱵᱚᱭᱦᱟ ᱠᱚ ᱥᱟᱶ ᱞᱤᱧ ᱧᱟᱯᱟᱢ ᱮᱱᱟ᱾ ᱮᱱᱠᱷᱟᱱ ᱚᱱᱟ ᱜᱮᱞᱤᱧ ᱪᱤᱱᱛᱟᱹ ᱠᱮᱜᱼᱟ ᱥᱮ ᱢᱤᱫᱴᱟᱝ ᱱᱚᱝᱠᱟ ᱨᱮᱸᱜᱮᱡ ᱱᱟᱪᱟᱨ ᱚᱲᱟᱜ ᱨᱮᱱ ᱠᱚᱲᱟ ᱜᱤᱫᱽᱨᱟᱹ ᱩᱱᱟᱹᱜ ᱢᱟᱨᱟᱝ ᱫᱤᱥᱚᱢ ᱨᱮ ᱟᱵᱚ ᱧᱩᱛᱩᱢ ᱦᱚᱴᱚ ᱠᱟᱫᱟ᱾ ᱟᱨ ᱡᱟᱵ ᱩᱱᱤᱭᱟᱜ ᱵᱟᱵᱚᱫ ᱛᱮ ᱠᱟᱹᱴᱤᱡ ᱞᱤᱧ ᱠᱩᱞᱤ ᱵᱟᱲᱟ ᱠᱮᱫ ᱠᱚᱣᱟ, ᱮᱱᱠᱷᱟᱱ ᱚᱱᱠᱟᱱ ᱚᱱᱠᱟᱱ ᱜᱷᱚᱴᱚᱱᱟ ᱠᱚᱠᱚ ᱞᱟᱹᱭ ᱟᱹᱞᱤᱧᱟ, ᱟᱹᱞᱤᱧᱟᱜ ᱢᱚᱱᱮ ᱨᱮ ᱵᱟᱡᱟᱣ ᱮᱱᱟ᱾ ᱥᱟᱢᱟᱝ ᱨᱮ ᱢᱮᱱᱟᱜ ᱠᱤᱱᱟ ᱯᱷᱤᱞᱢ ᱰᱟᱭᱨᱮᱠᱴᱚᱨ, ᱮᱱᱠᱷᱟᱱ ᱠᱩᱞᱤ ᱠᱤᱱᱟ ᱵᱚᱱ ᱟᱹᱠᱤᱱᱟᱜ ᱩᱯᱨᱩᱢ ᱟᱨ ᱟᱹᱵᱤᱱᱟᱜ ᱩᱯᱨᱩᱢ ᱥᱟᱶᱛᱮ ᱚᱠᱟ ᱚᱠᱟ ᱯᱷᱤᱞᱢ ᱡᱚᱜᱚᱛ ᱨᱮ ᱠᱤᱱᱟ ᱱᱩᱠᱤᱱ ᱫᱚ ᱦᱟᱸᱜ, ᱚᱠᱟ ᱚᱠᱟ ᱯᱷᱤᱞᱢ ᱱᱤᱛ ᱩᱪᱷᱟᱹᱱ ᱟᱠᱟᱱᱟ, ᱚᱱᱟ ᱠᱚᱵᱚᱱ ᱟᱸᱡᱚᱢ ᱟᱵᱚᱱ, ᱠᱩᱞᱤ ᱠᱚ ᱢᱤᱫ ᱵᱟᱨ ᱠᱟᱛᱷᱟ ᱯᱷᱤᱞᱢ ᱵᱟᱵᱚᱫ ᱛᱮ᱾ ᱜᱚᱢᱠᱮ ᱡᱚᱦᱟᱨ ᱜᱮ, ᱟᱨ ᱟᱹᱵᱤᱱᱟᱜ ᱩᱯᱨᱩᱢ ᱠᱟᱹᱴᱤᱡ ᱞᱟᱹᱭ ᱵᱤᱱ᱾ ᱟᱹᱞᱤᱧ ᱫᱚ ᱥᱩᱨᱮᱱᱫᱨᱚ ᱴᱩᱰᱩ, ᱟᱨ ᱟᱵᱚ ᱥᱟᱱᱛᱟᱲ ᱥᱤᱱᱮᱢᱟ ᱨᱮᱫᱚ ᱱᱟᱦᱟᱜ ᱟᱹᱞᱤᱧ ᱰᱟᱭᱨᱮᱠᱴᱚᱨ ᱟᱨ ᱮᱠᱴᱚᱨ ᱞᱮᱠᱟᱛᱮ ᱱᱟᱦᱟᱜ ᱡᱟᱦᱟᱸ ᱩᱯᱨᱩᱢ ᱟᱹᱵᱤᱱ ᱵᱤᱱ ᱵᱟᱲᱟᱭᱮᱫ ᱜᱮᱭᱟ᱾ ᱦᱮᱸ, ᱱᱩᱠᱤᱱ ᱫᱚ ᱦᱟᱸᱜ ᱢᱤᱫ ᱯᱷᱤᱞᱢ ᱡᱚᱜᱚᱛ ᱨᱮᱱ ᱰᱟᱭᱨᱮᱠᱴᱚᱨ ᱠᱟᱱᱟ ᱠᱤᱱ, ᱟᱭᱢᱟ ᱜᱮᱵᱚᱱ ᱵᱟᱲᱟᱭᱟᱵᱚᱱ, ᱟᱨ ᱵᱟᱝᱠᱷᱟᱱ ᱫᱚ ᱟᱭᱢᱟ ᱦᱚᱲ ᱱᱚᱝᱠᱟ ᱵᱟᱵᱚᱱ ᱵᱟᱲᱟᱭᱟ᱾ ᱢᱮᱱᱠᱷᱟᱱ ᱱᱤᱛ ᱟᱵᱚ ᱠᱚ ᱥᱟᱢᱟᱝ ᱨᱮᱵᱚᱱ ᱧᱮᱞᱮᱫ ᱠᱤᱱᱟ ᱵᱚᱱ ᱟᱵᱚ ᱠᱚᱣᱟᱜ ᱩᱯᱨᱩᱢ ᱪᱮᱱᱮᱞ ᱢᱟᱫᱽᱫᱷᱚᱢ ᱛᱮ᱾ ᱮᱱᱠᱷᱟᱱ ᱱᱤᱛ ᱵᱚᱱ ᱠᱩᱞᱤ ᱠᱤᱱᱟ ᱵᱚᱱ, ᱜᱚᱢᱠᱮ, ᱟᱨ ᱮᱱᱠᱷᱟᱱ ᱱᱤᱛ ᱫᱚ ᱦᱟᱸᱜ ᱚᱠᱟ ᱯᱷᱤᱞᱢ ᱱᱚᱝᱠᱟ ᱟᱵᱚᱣᱟᱜ ᱪᱟᱹᱞᱩ ᱟᱠᱟᱱ ᱛᱟᱵᱚᱱᱟ, ᱚᱠᱟ ᱯᱷᱤᱞᱢ ᱵᱤᱱ ᱫᱮᱠᱷᱟᱣᱮᱫᱼᱟ? ᱟᱹᱰᱤ ᱫᱤᱱ ᱠᱷᱚᱱ ᱜᱮ ᱛᱟᱺᱜᱤ ᱛᱟᱲᱟᱜ ᱨᱮ ᱛᱟᱦᱮᱸ ᱠᱟᱱᱟ ᱜᱟᱞᱣᱟᱱ ᱵᱤᱨ᱾ ᱟᱨ ᱱᱚᱣᱟ ᱯᱷᱤᱞᱢ ᱱᱟᱦᱟᱜ ᱱᱚᱜᱼᱚᱭ 26 ᱡᱟᱱᱩᱣᱟᱨᱤ ᱜᱮᱵᱚ ᱩᱪᱷᱱᱟᱹᱣ ᱠᱮᱜᱼᱟ᱾ ᱟᱨ ᱟᱵᱚ ᱡᱟᱦᱟᱸᱭ ᱪᱟᱢᱯᱟᱹᱭ ᱥᱚᱨᱮᱱ ᱜᱚᱢᱠᱮ, ᱩᱱᱤᱭᱟᱜ ᱛᱤ ᱛᱮᱜᱮ ᱩᱪᱷᱱᱟᱹᱣ ᱮᱱᱟ᱾ ᱟᱨ ᱩᱱᱟᱹᱜ ᱱᱟᱯᱟᱭ ᱯᱤᱡᱮᱯᱤ ᱥᱤᱱᱮᱯᱚᱞᱤᱥ ᱨᱮ ᱟᱹᱰᱤ ᱦᱚᱲ ᱠᱚ ᱧᱮᱞ ᱠᱮᱜᱼᱟ ᱟᱨ ᱧᱮᱞ ᱠᱟᱛᱮ ᱠᱚ ᱥᱟᱨᱦᱟᱣ ᱠᱮᱜᱼᱟ ᱱᱚᱣᱟ ᱯᱷᱤᱞᱢ᱾ ᱟᱨ ᱱᱤᱛᱚᱝ ᱡᱟᱦᱟᱸ ᱨᱮᱜᱮ ᱱᱚᱣᱟ ᱯᱷᱤᱞᱢ ᱪᱟᱹᱞᱩ ᱠᱟᱱᱟ, ᱚᱸᱰᱮ ᱟᱹᱰᱤ ᱱᱟᱯᱟᱭ, ᱢᱟᱱᱮ, ᱦᱚᱲ ᱠᱚᱣᱟᱜ ᱨᱮᱥᱯᱚᱱᱥ ᱧᱟᱢᱚᱜ ᱠᱟᱱᱟ᱾ ᱩᱱᱠᱩᱣᱟᱜ ᱢᱚᱪᱟ ᱛᱮᱜᱮ ᱨᱚᱲ ᱟᱸᱡᱚᱢᱚᱜ ᱠᱟᱱ ᱛᱮ ᱱᱟᱦᱟᱜ ᱱᱟᱯᱟᱭ ᱜᱮ ᱛᱮ, ᱪᱚᱞᱚ, ᱵᱷᱟᱹᱜᱤ ᱵᱩᱡᱷᱟᱹᱜ ᱠᱟᱱᱟ ᱥᱮ ᱟᱹᱞᱤᱧᱟᱜ ᱡᱟᱦᱟᱸ 2 ᱥᱮᱨᱢᱟ ᱨᱮᱱᱟᱜ ᱢᱮᱦᱱᱚᱛ, ᱚᱱᱟ ᱥᱟᱯᱷᱚᱞ ᱮᱱᱟ᱾ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ ᱠᱤᱱ᱾ ᱮᱱᱠᱷᱟᱱ ᱜᱚᱢᱠᱮ, ᱱᱚᱣᱟ ᱫᱚ ᱦᱟᱸᱜ ᱚᱠᱟ ᱠᱷᱚᱱᱟᱜ ᱱᱚᱝᱠᱟ ᱥᱴᱟᱨᱴ ᱮᱱᱛᱮ ᱱᱚᱣᱟ ᱜᱟᱞᱣᱟᱱ ᱵᱤᱨ ᱱᱚᱝᱠᱟᱱᱟᱜ ᱯᱷᱤᱞᱢ ᱵᱤᱱ ᱚᱱᱠᱟ ᱵᱤᱱ ᱵᱮᱱᱟᱣ ᱠᱮᱫ ᱛᱟᱵᱚᱱᱟ? ᱟᱥᱚᱞ, ᱡᱟᱦᱟᱸ ᱛᱤᱥ ᱞᱤᱧ ᱟᱸᱡᱚᱢ ᱠᱮᱜᱼᱟ ᱡᱮ ᱟᱵᱚ ᱱᱚᱣᱟ ᱡᱷᱟᱲᱠᱷᱚᱸᱰ ᱡᱟᱢᱥᱮᱫᱽᱯᱩᱨ ᱨᱤᱱᱤᱡ ᱜᱮ ᱵᱟᱨᱟᱜᱚᱲᱟ ᱠᱟᱸᱥᱟᱯᱷᱩᱞᱤ ᱟᱹᱛᱩ ᱨᱤᱱᱤᱡ ᱠᱚᱲᱟ ᱜᱚᱱᱮᱥ ᱦᱟᱸᱥᱫᱟ ᱤᱱᱰᱤᱭᱟ ᱟᱨ ᱪᱟᱭᱱᱟ ᱞᱟᱹᱲᱦᱟᱹᱭ ᱨᱮ ᱚᱱᱮ ᱠᱚ ᱵᱚᱸᱜᱟ ᱛᱟᱞᱟᱭᱮᱱ 2020 ᱨᱮ 16 ᱡᱩᱱ᱾ ᱛᱚᱵᱮ ᱚᱱᱟ ᱠᱟᱛᱷᱟ ᱟᱸᱡᱚᱢ ᱛᱮ ᱟᱹᱞᱤᱧ ᱦᱚᱸ ᱟᱹᱰᱤ ᱦᱟᱦᱟᱲᱟ ᱜᱮᱞᱤᱧ ᱵᱩᱡᱷᱟᱹᱣ ᱠᱮᱜᱼᱟ ᱟᱨ ᱟᱹᱰᱤ ᱜᱚᱨᱚᱵᱽ ᱦᱚᱸ ᱵᱩᱡᱷᱟᱹᱜ ᱠᱟᱱ ᱛᱟᱦᱮᱱᱟ ᱥᱮ ᱪᱮ ᱟᱵᱚ ᱱᱚᱣᱟ ᱟᱵᱚ ᱯᱚᱱᱚᱛ ᱨᱤᱱᱤᱡ ᱜᱮ ᱢᱤᱫᱴᱟᱝ ᱠᱚᱲᱟ ᱫᱤᱥᱚᱢ ᱞᱟᱹᱜᱤᱫ ᱟᱡᱟᱜ ᱡᱤᱣᱤ ᱟᱞᱟ ᱠᱮᱜᱼᱟ᱾ ᱟᱨ ᱩᱱᱠᱩ ᱚᱲᱟᱜ ᱦᱚᱸᱞᱤᱧ ᱪᱟᱞᱟᱣ ᱮᱱᱟ, ᱚᱸᱰᱮ ᱟᱠᱚᱣᱟᱜ ᱚᱲᱟᱜ ᱫᱩᱣᱟᱹᱨ ᱠᱚᱞᱤᱧ ᱧᱮᱞ ᱠᱮᱜᱼᱟ, ᱟᱭᱳᱼᱵᱟᱵᱟ ᱛᱟᱠᱚ ᱥᱟᱶ, ᱵᱚᱭᱦᱟ ᱠᱚ ᱥᱟᱶ ᱞᱤᱧ ᱧᱟᱯᱟᱢ ᱮᱱᱟ᱾ ᱮᱱᱠᱷᱟᱱ ᱚᱱᱟ ᱜᱮᱞᱤᱧ ᱪᱤᱱᱛᱟᱹ ᱠᱮᱜᱼᱟ ᱥᱮ ᱢᱤᱫᱴᱟᱝ ᱱᱚᱝᱠᱟ ᱨᱮᱸᱜᱮᱡ ᱱᱟᱪᱟᱨ ᱚᱲᱟᱜ ᱨᱮᱱ ᱠᱚᱲᱟ ᱜᱤᱫᱽᱨᱟᱹ ᱩᱱᱟᱹᱜ ᱢᱟᱨᱟᱝ ᱫᱤᱥᱚᱢ ᱨᱮ ᱟᱵᱚ ᱧᱩᱛᱩᱢ ᱦᱚᱴᱚ ᱠᱟᱫᱟ᱾ ᱟᱨ ᱡᱟᱵ ᱩᱱᱤᱭᱟᱜ ᱵᱟᱵᱚᱫ ᱛᱮ ᱠᱟᱹᱴᱤᱡ ᱞᱤᱧ ᱠᱩᱞᱤ ᱵᱟᱲᱟ ᱠᱮᱫ ᱠᱚᱣᱟ, ᱮᱱᱠᱷᱟᱱ ᱚᱱᱠᱟᱱ ᱚᱱᱠᱟᱱ ᱜᱷᱚᱴᱚᱱᱟ ᱠᱚᱠᱚ ᱞᱟᱹᱭ ᱟᱹᱞᱤᱧᱟ, ᱟᱹᱞᱤᱧᱟᱜ ᱢᱚᱱᱮ ᱨᱮ ᱵᱟᱡᱟᱣ ᱮᱱᱟ᱾ ᱮᱱᱠᱷᱟᱱ ᱞᱤᱧ ᱪᱤᱱᱛᱟᱹ ᱠᱮᱜᱼᱟ ᱥᱮ ᱱᱚᱣᱟ ᱨᱮᱱᱟᱜ ᱫᱚ ᱯᱷᱤᱞᱢ ᱛᱮᱭᱟᱨᱚᱜ ᱠᱷᱟᱱ ᱢᱟ ᱟᱹᱰᱤ ᱱᱟᱯᱟᱭᱚᱜᱼᱟ᱾ ᱪᱮᱫ ᱞᱮᱠᱟ ᱟᱵᱚᱨᱮᱱ ᱥᱟᱱᱛᱟᱲ ᱠᱚᱲᱟ ᱠᱚ ᱩᱱᱟᱹᱜ ᱢᱮᱦᱱᱚᱛ ᱠᱟᱛᱮ ᱢᱤᱫᱴᱮᱱ ᱡᱟᱭᱜᱟ ᱨᱮᱠᱚ ᱥᱮᱴᱮᱨᱚᱜᱼᱟ, ᱟᱨ ᱟᱭᱳᱼᱵᱟᱵᱟ ᱦᱚᱸ ᱠᱩᱠᱢᱩ ᱛᱟᱦᱮᱱᱟ ᱡᱮ ᱪᱚᱞᱚ ᱢᱤᱫᱴᱟᱝ ᱜᱤᱫᱽᱨᱟᱹ ᱦᱚᱯᱚᱱ ᱪᱟᱹᱠᱨᱤ ᱧᱟᱢ ᱠᱮᱜᱼᱟᱭ, ᱮᱱᱠᱷᱟᱱ ᱮᱠᱴᱩ ᱠᱩᱠᱢᱩ ᱛᱟᱦᱮᱱᱟ ᱥᱮ ᱱᱤᱛᱚᱝ ᱫᱚ ᱠᱟᱹᱴᱤᱡ ᱴᱷᱟᱴ ᱵᱟᱴ ᱛᱮᱵᱚ ᱛᱟᱦᱮᱱᱟ, ᱚᱲᱟᱜ ᱠᱚᱵᱚ ᱯᱟᱠᱟᱭᱟ᱾ ᱟᱫᱚ ᱚᱱᱟ ᱵᱮᱲᱟ ᱜᱮ ᱢᱤᱫ ᱥᱮᱨᱢᱟ ᱜᱮ ᱯᱩᱨᱟᱹᱣ ᱞᱮᱱᱟ ᱡᱟ ᱰᱤᱭᱩᱴᱤ ᱨᱮ, ᱡᱟ ᱱᱚᱣᱟ ᱜᱷᱚᱴᱚᱱᱟ ᱦᱩᱭᱱᱟ, ᱟᱹᱰᱤ ᱜᱮ ᱢᱟᱱᱮ ᱟᱹᱰᱤ ᱦᱟᱦᱟᱲᱟ ᱞᱮᱠᱟᱱ ᱜᱷᱚᱴᱚᱱᱟ᱾ ᱚᱲᱟᱜ ᱞᱟᱹᱜᱤᱫ ᱫᱚ ᱱᱚᱣᱟ ᱫᱚ ᱪᱮᱫ ᱤᱧ ᱢᱮᱱᱟ, ᱡᱟᱦᱟᱸ ᱛᱤᱥ ᱱᱚᱣᱟ ᱥᱤᱱ ᱠᱚᱧ ᱥᱩᱴᱤᱝ ᱮᱫ ᱛᱟᱦᱮᱱᱟ, ᱩᱱ ᱡᱚᱠᱷᱚᱱ ᱚᱱᱟ ᱠᱚᱫᱚ ᱮᱠᱴᱤᱝ ᱫᱚ ᱵᱟᱭ ᱦᱩᱭᱩᱜ ᱠᱟᱱ ᱛᱟᱦᱮᱱᱟ, ᱮᱠᱫᱚᱢ ᱨᱤᱭᱮᱞ ᱛᱮᱜᱮ ᱚᱱᱟ ᱠᱚᱞᱮ ᱠᱚᱨᱟᱣ ᱠᱮᱜᱼᱟ᱾ ᱟᱪᱪᱷᱟ ᱜᱚᱢᱠᱮ, ᱱᱤᱛ ᱱᱚᱣᱟ ᱯᱷᱤᱞᱢ ᱵᱮᱱᱟᱣ ᱮᱱᱟ, ᱱᱚᱣᱟ ᱯᱷᱤᱞᱢ ᱫᱚ ᱟᱵᱚ ᱥᱟᱱᱛᱟᱲ ᱥᱚᱢᱟᱡᱽ ᱛᱮᱜᱮ ᱢᱟᱱᱮ ᱵᱮᱱᱟᱣ ᱠᱟᱱᱟ ᱥᱮ ᱟᱨᱚ ᱚᱱᱠᱟᱱ ᱮᱴᱟᱜ ᱤᱭᱟᱹ ᱛᱮᱦᱚᱸ ᱵᱮᱱᱟᱣ ᱠᱟᱱᱟ ᱚᱱᱟ ᱯᱷᱤᱞᱢ ᱫᱚ ᱦᱟᱸᱜ? ᱦᱳᱭ, ᱱᱚᱣᱟ ᱯᱷᱤᱞᱢ ᱡᱟᱦᱟᱸ ᱞᱮᱠᱟᱱᱟᱜ ᱤᱧ ᱞᱟᱹᱭ ᱠᱮᱜᱼᱟ, ᱟᱵᱚ ᱮᱠᱴᱩ ᱱᱮᱥᱱᱟᱞ ᱤᱥᱩ ᱣᱟᱞᱟ ᱥᱟᱵᱡᱮᱠᱴ ᱠᱟᱱᱟ᱾ ᱚᱱᱟ ᱪᱤᱠᱟᱹ ᱢᱟᱲᱟᱝ ᱨᱤᱧ ᱪᱤᱱᱛᱟᱹ ᱞᱮᱫᱟ ᱛᱟᱦᱮᱸ, ᱱᱚᱣᱟ ᱯᱷᱤᱞᱢ ᱤᱧ ᱛᱮᱭᱟᱨ ᱠᱷᱟᱱ ᱫᱚ ᱠᱟᱹᱴᱤᱡ ᱢᱟᱨᱟᱝ ᱞᱮᱵᱮᱞ ᱛᱤᱧ ᱛᱮᱭᱟᱨᱟ᱾ ᱚᱱᱟ ᱪᱤᱠᱟᱹ ᱵᱚᱞᱤᱣᱩᱰ ᱨᱮ ᱡᱟᱦᱟᱸ ᱠᱮᱢᱮᱨᱟ ᱠᱚ ᱤᱭᱩᱡᱽ ᱮᱜᱼᱟ, ᱨᱮᱰ ᱠᱮᱢᱮᱨᱟ, ᱚᱱᱟ ᱠᱮᱢᱮᱨᱟ ᱛᱮ ᱠᱚᱨᱟᱣ ᱦᱩᱭᱱᱟ᱾ ᱯᱩᱨᱟᱹ ᱵᱚᱞᱤᱣᱩᱰ ᱨᱤᱱ ᱡᱟᱦᱟᱸ ᱛᱤᱱᱟᱹᱜ ᱜᱮ ᱴᱮᱠᱱᱤᱥᱤᱭᱟᱱ ᱠᱚ, ᱩᱱᱠᱩ ᱡᱚᱛᱚᱧ ᱞᱟᱜᱟᱣ ᱠᱮᱫ ᱠᱚᱣᱟ᱾ ᱟᱨ ᱟᱹᱰᱤ ᱱᱟᱯᱟᱭ ᱤᱧ ᱢᱚᱱᱮᱭᱮᱫ ᱛᱟᱦᱮᱱᱟ ᱥᱮ ᱟᱵᱚᱣᱟᱜ ᱥᱟᱱᱛᱟᱲ ᱯᱷᱤᱞᱢ ᱫᱤᱠᱩ ᱦᱚᱸᱠᱚ ᱧᱮᱞ ᱢᱟ, ᱛᱚ ᱚᱱᱟ ᱞᱟᱹᱜᱤᱫ ᱱᱚᱣᱟ ᱯᱷᱤᱞᱢ ᱫᱚ ᱦᱤᱱᱫᱤ ᱛᱮᱦᱚᱧ ᱰᱟᱵᱤᱝ ᱠᱮᱜᱼᱟ᱾ ᱟᱨ ᱱᱚᱣᱟ ᱨᱮ ᱰᱟᱵᱤᱝ ᱞᱮᱠᱟᱛᱮ ᱟᱹᱰᱤ ᱢᱟᱨᱟᱝ ᱢᱟᱱᱮ ᱵᱚᱞᱤᱣᱩᱰ ᱡᱟᱦᱟᱸᱭ ᱱᱟᱜ ᱰᱟᱵᱤᱝ ᱟᱨᱴᱤᱥᱴ ᱟᱹᱰᱤ ᱜᱮ ᱧᱩᱛᱩᱢᱟᱱ ᱠᱟᱱᱟᱭ ᱥᱟᱝᱠᱮᱛ ᱢᱟᱛᱨᱮ, ᱩᱱᱤᱜᱮ ᱢᱚᱴᱟᱢᱩᱴᱤ 90% ᱡᱟᱦᱟᱸ ᱛᱤᱱᱟᱹᱜ ᱥᱟᱣᱩᱛᱷ ᱯᱷᱤᱞᱢ ᱦᱤᱡᱩᱜᱼᱟ ᱥᱮ, ᱩᱱᱤᱜᱮ ᱟᱡᱟᱜ ᱟᱲᱟᱝ ᱮ ᱮᱢᱟ᱾ ᱟᱨ ᱟᱞᱩ ᱚᱨᱡᱩᱱᱟᱜ ᱵᱷᱚᱭᱮᱥ ᱠᱚᱫᱚ ᱟᱹᱰᱤ ᱡᱟᱪᱟᱜ ᱛᱟᱭᱟ᱾ ᱛᱚ ᱩᱱᱤ ᱚᱱᱟᱜᱤᱧ ᱟᱡ ᱥᱟᱶ ᱥᱚᱢᱯᱚᱨᱠ ᱨᱤᱧ ᱦᱮᱡ ᱮᱱᱟ ᱥᱮ, "ᱥᱟᱨ, ᱟᱞᱮᱭᱟᱜ ᱥᱟᱱᱛᱟᱲ ᱯᱷᱤᱞᱢ ᱨᱮ ᱟᱹᱵᱤᱱ ᱠᱟᱹᱴᱤᱡ ᱰᱟᱵᱤᱝ ᱮᱢ ᱵᱤᱱ, ᱦᱮᱸ ᱥᱮ?" ᱟᱹᱠᱤᱱ ᱜᱮ ᱪᱤᱱᱛᱟᱹ ᱠᱮᱜᱼᱟ, "ᱥᱟᱱᱛᱟᱲ, ये कौन सा लैंग्वेज है?" ᱠᱤᱱ ᱢᱤᱛᱟᱹᱧ ᱠᱟᱱᱟ᱾ ᱟᱫᱚᱧ ᱢᱮᱛᱟ ᱫᱮᱭᱟ ᱥᱮ, "हम लोग का झारखंड में सबसे ज़्यादा बोली जाने वाली भाषा है और हम लोग फिल्म भी बनाते हैं।" ᱛᱟᱨᱯᱚᱨᱮ ᱟᱡ ᱵᱷᱤᱰᱤᱭᱳ ᱠᱚᱞᱤᱧ ᱵᱷᱮᱡᱟ ᱟᱫᱮᱭᱟ, ᱧᱮᱞ ᱠᱮᱜᱼᱟᱭ ᱯᱷᱤᱞᱢ ᱨᱮᱱᱟᱜ ᱥᱚᱴ ᱠᱚ, ᱢᱟᱱᱮ ᱟᱡ ᱦᱚᱸ ᱟᱪᱚᱨᱮ ᱵᱩᱡᱷᱟᱹᱣ ᱮᱱᱟ ᱥᱮ ᱟᱵᱚ ᱢᱟᱱᱮ ᱥᱟᱱᱛᱟᱲ ᱟᱹᱫᱤᱵᱟᱹᱥᱤ ᱛᱟᱦᱮᱸ ᱠᱟᱛᱮ ᱩᱱᱟᱹᱜ ᱢᱟᱨᱟᱝ ᱯᱷᱤᱞᱢ ᱵᱚ ᱛᱮᱭᱟᱨᱮᱜᱼᱟ᱾ ᱛᱚ ᱟᱡ ᱟᱡᱟᱜ ᱥᱟᱯᱳᱨᱴ ᱦᱤᱥᱟᱹᱵ ᱛᱮ ᱡᱟᱦᱟᱸ ᱟᱡᱟᱜ ᱯᱷᱤᱥ ᱠᱟᱱᱟ ᱛᱟᱦᱮᱱᱟ, ᱚᱱᱟ ᱟᱹᱰᱤ ᱜᱮ ᱠᱚᱢ ᱟᱛᱮ ᱤᱧᱮ ᱠᱚᱨᱟᱣ ᱟᱹᱫᱤᱧᱟ᱾ ᱟᱨ ᱟᱹᱰᱤ ᱱᱟᱯᱟᱭ ᱵᱩᱡᱷᱟᱹᱣ ᱮᱱᱟ ᱥᱮ ᱵᱚᱞᱤᱣᱩᱰ ᱟᱜ ᱧᱩᱛᱩᱢ ᱦᱚᱸ ᱟᱵᱚᱣᱟᱜ ᱯᱷᱤᱞᱢ ᱨᱮ ᱡᱩᱲᱟᱹᱣ ᱮᱱᱟ᱾ ᱜᱚᱢᱠᱮ ᱛᱟᱹᱠᱤᱱ ᱟᱹᱰᱤ ᱢᱟᱨᱟᱝ ᱢᱤᱫᱴᱤᱡ ᱩᱭᱦᱟᱹᱨ, ᱱᱩᱠᱤᱱᱟᱜ ᱱᱚᱝᱠᱟ ᱢᱤᱫᱴᱤᱡ ᱠᱤᱱ ᱱᱚᱰᱮ ᱵᱮᱱᱟᱣ ᱠᱮᱜᱼᱟ ᱯᱷᱤᱞᱢ, ᱩᱱᱠᱤᱱ ᱟᱹᱠᱤᱱᱟᱜ ᱩᱭᱦᱟᱹᱨ ᱛᱮ ᱟᱹᱰᱤ ᱱᱟᱯᱟᱭ, ᱱᱚᱰᱮ ᱟᱹᱰᱤ ᱵᱮᱥ᱾ ᱢᱮᱱᱠᱷᱟᱱ ᱱᱤᱛ ᱟᱵᱚ ᱥᱟᱱᱛᱟᱲ ᱛᱮ ᱢᱟ ᱫᱮᱠᱷᱟᱭ ᱜᱮᱭᱟ ᱠᱤᱱ, ᱢᱮᱱᱠᱷᱟᱱ ᱥᱟᱱᱛᱟᱲ ᱥᱟᱶᱛᱮ ᱟᱨᱦᱚᱸ ᱢᱟᱱᱮ ᱦᱤᱱᱫᱤ ᱛᱮ ᱰᱟᱭᱵᱷᱟᱨᱴ ᱠᱟᱛᱮ ᱠᱤᱱ ᱩᱫᱩᱜ ᱥᱚᱫᱚᱨ ᱦᱚᱪᱚᱭᱮᱜᱼᱟ᱾ ᱱᱚᱝᱠᱟᱱᱟᱜ ᱢᱤᱫᱴᱤᱡ ᱵᱚᱞᱤᱣᱩᱰ ᱱᱩᱠᱩ ᱨᱤᱱ ᱰᱟᱭᱨᱮᱠᱴᱚᱨ ᱠᱚ ᱟᱹᱜᱩ ᱥᱮᱴᱮᱨ ᱠᱟᱛᱮ ᱱᱚᱝᱠᱟ ᱱᱩᱠᱤᱱ ᱥᱟᱶᱛᱮ ᱠᱤᱱ ᱵᱮᱱᱟᱣ ᱦᱚᱪᱚ ᱠᱮᱜᱼᱟ ᱟᱵᱚ ᱠᱚᱣᱟᱜ ᱜᱟᱞᱣᱟᱱ ᱵᱤᱨ᱾ ᱟᱨ ᱜᱚᱢᱠᱮ, ᱱᱤᱛ ᱢᱩᱪᱟᱹᱫ ᱞᱤᱧ ᱠᱩᱞᱤ ᱵᱮᱱᱟ, ᱮᱱᱠᱷᱟᱱ ᱱᱚᱣᱟ ᱜᱟᱞᱣᱟᱱ ᱵᱤᱨ ᱫᱚ ᱦᱟᱸᱜ ᱚᱠᱟ ᱚᱠᱟᱨᱮ ᱱᱤᱛᱚᱜ ᱩᱫᱩᱜ ᱥᱚᱫᱚᱨᱚᱜ ᱠᱟᱱ ᱛᱟᱵᱚᱱᱟ? ᱛᱮᱦᱮᱧ ᱜᱮ ᱡᱟᱦᱟᱸ ᱞᱮᱠᱟ ᱱᱚᱣᱟ ᱵᱟᱞᱤᱜᱩᱢᱟ ᱟᱹᱛᱩ ᱨᱮ ᱢᱮᱱᱟᱜ ᱵᱚᱱᱟ, ᱟᱫᱚ ᱠᱷᱤᱠᱲᱤ ᱴᱚᱞᱟ ᱨᱮᱱᱟᱜ ᱛᱮᱦᱮᱧ ᱧᱤᱫᱟᱹ ᱥᱳ ᱫᱚ ᱦᱩᱭ ᱟᱠᱟᱱᱟ᱾ ᱢᱤᱫ ᱧᱤᱫᱟᱹ ᱯᱷᱤᱞᱢ ᱦᱩᱭᱩᱜᱼᱟ ᱱᱟᱜ ᱜᱟᱞᱣᱟᱱ ᱵᱤᱨ᱾ ᱟᱨ ᱟᱹᱰᱤ ᱱᱟᱯᱟᱭᱤᱧ ᱵᱩᱡᱷᱟᱹᱣᱮᱫᱼᱟ ᱥᱮ ᱟᱹᱛᱩ ᱦᱚᱲᱟᱜ ᱟᱹᱰᱤ ᱜᱚᱲᱚ ᱧᱟᱢᱚᱜ ᱠᱟᱱᱟ᱾ ᱟᱨ ᱡᱟᱦᱟᱸ ᱨᱮᱜᱮ ᱞᱮ ᱥᱳ ᱠᱮᱜᱼᱟ ᱱᱚᱣᱟ ᱯᱷᱤᱞᱢ ᱢᱟ, ᱵᱟᱹᱧ ᱞᱟᱹᱭ ᱟᱹᱵᱤᱱ ᱠᱟᱱᱟ ᱡᱮ 100 ᱠᱷᱚᱱ ᱦᱚᱸ ᱡᱟᱹᱥᱛᱤ ᱰᱤ ᱞᱮ ᱥᱳ ᱠᱮᱜᱼᱟ᱾ ᱟᱨ ᱱᱤᱛᱚᱝ ᱦᱤᱡᱩᱜ ᱠᱟᱱ ᱥᱚᱢᱚᱭ ᱨᱮᱫᱚ ᱱᱟᱦᱟᱜ 6 ᱛᱟᱹᱨᱤᱠᱷ ᱠᱷᱚᱱ ᱰᱩᱢᱠᱟ ᱢᱤᱱᱤ ᱟᱢᱟᱨ ᱥᱤᱱᱮᱢᱟ ᱦᱚᱞ ᱨᱮᱵᱚᱱ ᱧᱮᱞᱟ᱾ ᱟᱨ ᱤᱱᱟᱹ ᱯᱚᱨᱮ ᱟᱹᱵᱤᱱᱟᱜ 7 ᱛᱟᱹᱨᱤᱠᱷ ᱠᱷᱚᱱ ᱫᱚ ᱵᱟᱝᱞᱟᱫᱮᱥ ᱵᱚᱰᱟᱨ, ᱚᱱᱟ ᱵᱟᱞᱩᱨᱜᱷᱟᱴ, ᱚᱸᱰᱮ ᱦᱩᱭᱩᱜ ᱞᱟᱹᱜᱤᱫ ᱱᱟᱦᱟᱜ᱾ ᱟᱨ ᱚᱱᱟ ᱥᱟᱶ ᱛᱮᱜᱮ ᱱᱚᱫᱤᱭᱟ, ᱚᱱᱛᱮ ᱯᱟᱺᱰᱩᱣᱟ ᱨᱮᱦᱚᱸ, ᱟᱨ ᱪᱤᱛᱨᱚᱧᱡᱚᱱ, ᱱᱚᱣᱟ ᱦᱚᱞ ᱠᱚᱫᱚ ᱱᱟᱦᱟᱜ ᱵᱟᱨᱭᱟ ᱰᱮᱴ ᱜᱮ ᱟᱹᱣᱨᱤ ᱠᱚᱱᱯᱷᱟᱨᱢᱚᱜᱼᱟ᱾ ᱵᱟᱹᱠᱤ ᱱᱚᱣᱟ 6 ᱛᱟᱹᱨᱤᱠᱷ ᱟᱨ 7 ᱛᱟᱹᱨᱤᱠᱷ ᱫᱚ ᱱᱟᱦᱟᱜ ᱯᱷᱟᱭᱱᱟᱞ ᱜᱮᱭᱟ᱾ ᱟᱨ ᱚᱱᱟᱜᱮ ᱡᱟᱦᱟᱸ ᱡᱟᱦᱟᱸ ᱟᱹᱛᱩ ᱨᱮᱜᱮ ᱱᱤᱛ ᱫᱷᱟᱹᱨᱤᱡ ᱦᱚᱸ ᱠᱚ ᱵᱩᱠᱤᱝ ᱞᱟᱹᱜᱤᱫ ᱠᱚ ᱢᱮᱛᱟᱞᱤᱧ ᱠᱟᱱᱟ᱾ ᱟᱹᱰᱤ ᱡᱟᱭᱜᱟ ᱢᱟ ᱫᱚᱨᱥᱚᱠ ᱠᱚᱠᱚ ᱧᱮᱞ ᱟᱠᱟᱫ, ᱟᱨᱚ ᱫᱚᱦᱲᱟ ᱧᱮᱞ ᱠᱚ ᱦᱤᱡᱩᱜ ᱠᱟᱱᱟ᱾ ᱛᱚ ᱱᱚᱣᱟ ᱜᱮ ᱨᱟᱹᱥᱠᱟᱹ ᱡᱮ ᱪᱚᱞᱚ, ᱱᱚᱣᱟ ᱯᱷᱤᱞᱢ ᱧᱮᱞ ᱠᱟᱛᱮ ᱡᱚᱛᱚ ᱦᱚᱲ ᱠᱚ ᱥᱟᱨᱦᱟᱣᱮᱫᱼᱟ᱾ ᱡᱟᱦᱟᱸ ᱠᱚᱜᱮ ᱢᱟᱱᱮ ᱟᱹᱞᱤᱧ ᱟᱹᱰᱤ ᱞᱤᱧ ᱵᱚᱛᱚᱨᱚᱜ ᱠᱟᱱ ᱛᱟᱦᱮᱱ ᱥᱮ ᱩᱱᱟᱹᱜ ᱢᱟᱨᱟᱝ ᱢᱟᱱᱮ ᱵᱤᱨ ᱪᱮᱛᱟᱱ ᱨᱮ ᱯᱷᱤᱞᱢ ᱞᱤᱧ ᱛᱮᱭᱟᱨᱟ, ᱦᱚᱲ ᱡᱩᱫᱤ ᱱᱟᱥᱮᱱᱟᱜ ᱦᱚᱸ ᱤᱧ ᱠᱚ ᱢᱤᱛᱟᱹᱧᱟ ᱥᱮ ᱵᱟᱢ ᱜᱟᱱ ᱟᱠᱟᱫ, ᱚᱱᱟ ᱵᱚᱛᱚᱨ ᱛᱟᱦᱮᱸ ᱠᱟᱱᱟ᱾ ᱟᱫᱚ ᱟᱹᱰᱤ ᱞᱤᱧ ᱨᱤᱥᱟᱨᱪ ᱠᱮᱜᱼᱟ, ᱟᱨ ᱚᱱᱟ ᱨᱤᱥᱟᱨᱪ ᱠᱟᱛᱮ ᱜᱮ ᱱᱟᱦᱟᱜ ᱱᱚᱣᱟ ᱠᱟᱹᱢᱤ ᱠᱚᱫᱚ ᱥᱟᱨ ᱥᱟᱹᱜᱩᱱ ᱮᱱᱟ᱾ ᱟᱨ ᱱᱤᱛᱚᱝ ᱡᱚᱛᱚ ᱫᱚᱨᱥᱚᱠ ᱠᱚᱣᱟᱜ ᱫᱩᱞᱟᱹᱲ ᱧᱟᱢᱚᱜ ᱠᱟᱱᱟ᱾ ᱟᱹᱰᱤᱧ ᱥᱟᱨᱦᱟᱣ ᱠᱚᱣᱟ ᱡᱚᱛᱚ ᱦᱚᱲ ᱜᱮ ᱡᱮ ᱟᱵᱚᱣᱟᱜ, ᱟᱯᱮ ᱯᱮ ᱧᱮᱞᱮᱫ ᱛᱮ ᱟᱞᱮᱭᱟᱜ ᱱᱚᱣᱟ ᱥᱟᱱᱛᱟᱲ, ᱢᱟᱱᱮ ᱟᱵᱚᱣᱟᱜ ᱜᱮ ᱥᱟᱱᱛᱟᱲ ᱤᱱᱰᱟᱥᱴᱨᱤ ᱢᱟᱲᱟᱝ ᱥᱮᱫ ᱞᱟᱦᱟᱜ ᱠᱟᱱᱟ᱾ ᱟᱨ ᱱᱚᱝᱠᱟ ᱜᱮᱯᱮ ᱜᱚᱲᱚ ᱤᱫᱤ ᱠᱷᱟᱱ ᱟᱵᱚ ᱦᱚᱸ ᱱᱚᱝᱠᱟᱱ ᱵᱚᱞᱤᱣᱩᱰ ᱯᱷᱤᱞᱢ ᱜᱮᱵᱚ ᱛᱮᱭᱟᱨ ᱤᱫᱤᱭᱟ ᱱᱟᱜ᱾ ᱜᱚᱢᱠᱮ, ᱱᱤᱛ ᱮᱱᱠᱷᱟᱱ ᱚᱠᱟᱴᱟᱜ ᱯᱷᱤᱞᱢ ᱢᱟᱱᱮ ᱡᱟᱹᱥᱛᱤ ᱠᱚ ᱠᱩᱥᱤᱭᱟᱛᱟ ᱵᱚᱱᱟ ᱟᱵᱚ, ᱡᱟᱦᱟᱸ ᱥᱟᱱᱛᱟᱲ ᱛᱮᱵᱚᱱ ᱨᱤᱞᱤᱡᱽ ᱠᱮᱫᱟ ᱚᱱᱟ ᱥᱮ ᱦᱤᱱᱫᱤ ᱛᱮ? ᱟᱥᱚᱞ ᱟᱵᱚ ᱱᱚᱣᱟ ᱥᱟᱱᱛᱟᱲ ᱪᱷᱮᱛᱨᱚ ᱨᱮ ᱩᱫᱩᱜᱚᱜ ᱠᱟᱱᱟ, ᱚᱱᱟ ᱪᱤᱠᱟᱹ ᱥᱟᱱᱛᱟᱲ ᱢᱟ ᱱᱟᱦᱟᱜ ᱡᱟᱹᱥᱛᱤ ᱠᱚ ᱧᱮᱞᱮᱜᱼᱟ, ᱪᱮᱫᱟᱜ ᱥᱮ ᱠᱚ ᱥᱟᱱᱛᱟᱲ ᱠᱚ ᱵᱩᱡᱷᱟᱹᱜ ᱠᱟᱱᱟ᱾ ᱟᱨ ᱦᱤᱱᱫᱤ ᱫᱚ ᱱᱟᱦᱟᱜ ᱢᱚᱴᱟᱢᱩᱴᱤ ᱚᱱᱠᱟᱱ ᱡᱟᱭᱜᱟ ᱠᱚᱨᱮ ᱟᱹᱣᱨᱤᱧ ᱨᱤᱞᱤᱡᱟ ᱡᱮ ᱦᱤᱱᱫᱤ ᱫᱚᱨᱥᱚᱠ, ᱞᱮᱠᱤᱱ ᱠᱤᱪᱷᱩ ᱠᱤᱪᱷᱩ ᱡᱟᱭᱜᱟ ᱨᱤᱧ ᱩᱫᱩᱜ ᱠᱮᱭᱟ, ᱚᱸᱰᱮ ᱦᱚᱲ ᱠᱚ ᱧᱮᱞᱮᱫ ᱜᱮᱭᱟ, ᱦᱮᱸ ᱥᱮ ᱥᱟᱱᱛᱟᱲ ᱛᱮ ᱡᱟᱦᱟᱸᱭ ᱠᱚ ᱧᱮᱞ ᱠᱮᱜᱼᱟ, ᱟᱨᱦᱚᱸ ᱫᱤᱠᱩ ᱛᱮ ᱪᱮᱫ ᱞᱮᱠᱟ ᱠᱚ ᱠᱚᱨᱟᱣ ᱠᱟᱜᱼᱟ, ᱟᱨ ᱧᱮᱞ ᱠᱟᱛᱮ ᱚᱱᱟ ᱦᱚᱸ ᱟᱹᱰᱤ ᱠᱚ ᱠᱩᱥᱤᱭᱟᱜ ᱠᱟᱱ ᱜᱮᱭᱟ᱾ ᱟᱨ ᱱᱚᱜᱼᱚᱭ ᱱᱟᱦᱟᱜ ᱱᱚᱣᱟ ᱯᱷᱤᱞᱢ ᱫᱚ ᱯᱩᱨᱟᱹᱯᱩᱨᱤ ᱢᱟᱱᱮ ᱛᱷᱤᱭᱮᱴᱟᱨ ᱨᱮᱫᱚ ᱵᱟᱹᱧ ᱨᱤᱞᱤᱡᱮᱜᱼᱟ, OTT ᱨᱮ ᱦᱤᱡᱩᱜᱼᱟ ᱱᱟᱦᱟᱜ᱾ ᱟᱨ ᱡᱟᱦᱟᱸ ᱡᱟᱦᱟᱸ ᱨᱮᱜᱮ ᱵᱩᱠᱤᱝ ᱪᱟᱞᱟᱜ ᱠᱟᱱᱟ, ᱚᱸᱰᱮ ᱩᱫᱩᱜᱮᱜᱼᱟ᱾ ᱢᱟᱱᱮ ᱢᱮᱱ ᱫᱚ ᱱᱟᱦᱟᱜ ᱦᱤᱱᱫᱤ ᱨᱮᱱᱟᱜ ᱵᱷᱮᱜᱟᱨ ᱴᱮᱥᱴ ᱟᱨ ᱥᱟᱱᱛᱟᱞᱟᱜ ᱵᱷᱮᱜᱟᱨ ᱴᱮᱥᱴ, ᱟᱨ ᱦᱤᱱᱫᱤ ᱫᱚᱨᱥᱚᱠ ᱤᱧ ᱧᱟᱢᱮᱫ ᱠᱚᱣᱟ, ᱚᱱᱟ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱜᱚᱢᱠᱮ, ᱟᱨ ᱮᱱᱠᱷᱟᱱ ᱦᱟᱸᱜ ᱱᱚᱜᱼᱚᱭ ᱱᱤᱛᱚᱜ ᱪᱟᱞᱟᱜ ᱠᱟᱱᱟ, ᱱᱚᱝᱠᱟ ᱵᱤᱱ ᱩᱫᱩᱜ ᱥᱚᱫᱚᱨᱮᱜᱼᱟ ᱵᱤᱱ ᱟᱹᱛᱩ ᱟᱹᱛᱩ ᱦᱟᱸᱜ, ᱦᱮᱸ, ᱮᱱᱠᱷᱟᱱ ᱱᱚᱝᱠᱟᱱ ᱡᱟᱦᱟᱸ ᱤᱭᱩᱴᱩᱵᱽ ᱪᱮᱱᱮᱞ ᱠᱚᱨᱮ, ᱚᱱᱟ ᱠᱚᱨᱮ ᱫᱚ ᱦᱟᱸᱜ ᱵᱤᱱ ᱩᱪᱷᱟᱹᱱ ᱟᱠᱟᱫ ᱥᱮ ᱵᱟᱝ? ᱠᱷᱟᱹᱞᱤ ᱴᱮᱞᱟᱨ ᱜᱮ ᱟᱲᱟᱜ ᱟᱠᱟᱱᱟ, ᱟᱨ ᱠᱤᱪᱷᱩ ᱫᱤᱱ ᱯᱚᱨᱮ ᱱᱟᱦᱟᱜ ᱟᱨᱚ ᱥᱮᱨᱮᱧ ᱠᱚᱦᱚᱸ ᱟᱲᱟᱜᱚᱜᱼᱟ᱾ ᱟᱨ ᱥᱤᱱᱮᱢᱟ ᱫᱚ ᱱᱟᱦᱟᱜ ᱚᱱᱮᱧ ᱞᱟᱹᱭᱟ, OTT ᱨᱮᱜᱮ ᱵᱚ ᱨᱤᱞᱤᱡᱮᱜᱼᱟ᱾ ᱟᱨ ᱪᱮᱫᱟᱜ ᱥᱮ ᱱᱚᱣᱟ ᱥᱤᱱᱮᱢᱟ ᱨᱮ ᱟᱹᱰᱤ ᱜᱟᱱ ᱜᱮ ᱴᱟᱠᱟ ᱠᱚ ᱠᱷᱚᱨᱪᱟ ᱟᱠᱟᱱᱟ, ᱟᱨ ᱚᱱᱟ ᱠᱚ ᱡᱚᱵ ᱛᱟᱠ ᱵᱟᱭ ᱦᱤᱡᱩᱜᱼᱟ ᱱᱟᱦᱟᱜ, ᱟᱨ ᱡᱟᱦᱟᱸ ᱤᱧ ᱢᱟ ᱢᱤᱫᱴᱮᱱ ᱴᱟᱨᱜᱮᱴ ᱢᱮᱱᱟᱜᱼᱟ ᱥᱤᱱᱮᱢᱟ ᱦᱟᱣᱩᱥ ᱠᱚᱨᱮ ᱞᱟᱜᱟᱣ ᱨᱮᱱᱟᱜ, ᱢᱟᱱᱮ 540 ᱴᱤ ᱥᱤᱱᱮᱢᱟ ᱦᱚᱞᱥ ᱤᱭᱩᱯᱷᱳ ᱨᱤᱧ ᱧᱟᱢ ᱟᱠᱟᱫᱼᱟ ᱱᱟᱦᱟᱜ᱾ ᱟᱫᱚ ᱚᱱᱟᱨᱤᱧ ᱟᱥᱟ ᱟᱠᱟᱫ ᱪᱮ ᱟᱵᱚ ᱢᱟᱱᱮ ᱥᱟᱱᱛᱟᱲ ᱪᱷᱮᱛᱨᱚ ᱨᱮ ᱢᱚᱴᱟᱢᱩᱴᱤ 100-150 ᱴᱤ ᱧᱟᱢᱚᱜ ᱠᱟᱱᱟ ᱱᱟᱦᱟᱜ᱾ ᱟᱨ ᱟᱨᱦᱚᱸ ᱡᱟᱭᱜᱟᱧ ᱥᱟᱨᱪᱮᱜᱼᱟ, ᱚᱠᱟ ᱚᱠᱟᱨᱮ ᱟᱵᱚ ᱥᱟᱱᱛᱟᱲ ᱵᱮᱞᱴ ᱢᱮᱱᱟᱜᱼᱟ, ᱚᱱᱟ ᱡᱟᱭᱜᱟᱧ ᱞᱟᱜᱟᱣᱮᱜᱼᱟ ᱱᱟᱦᱟᱜ᱾ ᱟᱨ ᱤᱭᱩᱯᱷᱳ ᱨᱮᱵᱚ ᱧᱮᱞ ᱠᱷᱟᱱ ᱫᱚ ᱚᱥᱚᱞ ᱠᱳᱣᱟᱞᱤᱴᱤ ᱥᱤᱱᱮᱢᱟ ᱨᱮᱱᱟᱜ ᱟᱨ 5.1 ᱥᱟᱣᱩᱱᱰ ᱚᱱᱟ ᱯᱮ ᱧᱮᱞ ᱧᱟᱢᱟ ᱱᱟᱦᱟᱜ᱾ ᱟᱨ ᱱᱤᱛᱚᱜ ᱢᱟ ᱱᱟᱦᱟᱜ ᱯᱷᱤᱞᱰ ᱥᱳ ᱨᱮᱫᱚ ᱚᱱᱮ ᱥᱴᱮᱨᱤᱭᱳ ᱛᱮᱜᱮ ᱵᱚ ᱧᱮᱞᱮᱜᱼᱟ, ᱞᱮᱠᱤᱱ 5.1 ᱟᱵᱚ ᱯᱨᱚᱛᱷᱚᱢ ᱵᱟᱨ ᱥᱟᱱᱛᱟᱲᱤ ᱥᱤᱱᱮᱢᱟ, ᱚᱱᱟ ᱥᱤᱱᱮᱢᱟ ᱛᱷᱤᱭᱮᱴᱟᱨ ᱨᱮ ᱪᱟᱞᱟᱣ ᱠᱟᱛᱮ ᱯᱮ ᱧᱮᱞᱟ ᱟᱨ ᱯᱮ ᱴᱷᱤᱠᱟᱹᱭᱟ ᱪᱮ ᱟᱵᱚ ᱥᱟᱱᱛᱟᱲ ᱥᱤᱱᱮᱢᱟ ᱦᱚᱸ ᱢᱟᱱᱮ ᱵᱚᱞᱤᱣᱩᱰ ᱞᱮᱠᱟ ᱫᱷᱟᱨᱟ ᱵᱚ ᱛᱮᱭᱟᱨ ᱟᱠᱟᱫᱟ᱾ ᱜᱚᱢᱠᱮ, ᱟᱹᱰᱤ ᱱᱟᱯᱟᱭ, ᱟᱹᱰᱤ ᱱᱟᱯᱟᱭ, ᱱᱚᱣᱟ ᱞᱤᱧ ᱥᱟᱨᱦᱟᱣ ᱵᱤᱱᱟ᱾ ᱟᱵᱚ ᱠᱚᱣᱟᱜ ᱥᱟᱱᱛᱟᱲ ᱥᱚᱢᱟᱡᱽ ᱨᱮ ᱱᱚᱝᱠᱟᱱᱟᱜ ᱢᱤᱫᱴᱤᱡ ᱯᱷᱤᱞᱢ ᱵᱤᱱ ᱛᱮᱭᱟᱨ ᱠᱮᱜᱼᱟ ᱵᱤᱱ᱾ ᱟᱨ ᱢᱟ ᱮᱱᱠᱷᱟᱱ ᱟᱹᱞᱤᱧ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨ᱾ ᱟᱹᱰᱤ ᱟᱹᱰᱤ ᱥᱟᱨᱦᱟᱣ᱾